ᱛᱚ ᱰᱤᱮᱞᱮᱰ ᱠᱳᱨᱥ ᱫᱚ ᱪᱮᱫ ᱠᱟᱱᱟ? ᱰᱤᱮᱞᱮᱰ ᱠᱳᱨᱥ ᱫᱚ ᱦᱩᱭᱩᱜ ᱠᱟᱱᱟ, ᱱᱚᱣᱟ ᱫᱚ ᱢᱟᱪᱮᱫ ᱪᱮᱫᱚᱜ ᱞᱟᱹᱜᱤᱫ ᱥᱮᱪᱮᱫ ᱜᱟᱲ ᱠᱟᱱᱟ, ᱥᱮ ᱦᱟᱯᱮᱱ ᱫᱤᱱ ᱨᱮ ᱠᱞᱟᱥ 1 ᱠᱷᱚᱱᱟᱜ 8 ᱫᱷᱟᱹᱵᱤᱡ ᱯᱟᱹᱴᱷᱩᱣᱟᱹᱢ ᱯᱟᱲᱦᱟᱣ ᱫᱟᱲᱮᱭᱟᱠᱚᱣᱟ᱾ ᱩᱱᱠᱩ ᱠᱚ ᱚᱠᱟ ᱞᱮᱠᱟ ᱠᱟᱛᱮᱢ ᱯᱟᱲᱦᱟᱣ ᱠᱚᱣᱟ, ᱚᱱᱟ ᱤᱫᱤ ᱠᱟᱛᱮ ᱱᱚᱣᱟ ᱰᱤᱮᱞᱮᱰ ᱠᱳᱨᱥ ᱴᱨᱮᱱᱤᱝ ᱨᱮᱫᱚ ᱠᱚ ᱥᱮᱬᱟ ᱟᱠᱚᱣᱟ᱾ ᱫᱚᱥᱟᱨ ᱫᱚ ᱦᱩᱭᱩᱜ ᱠᱟᱱᱟ, ᱰᱤᱮᱞᱮᱰ ᱠᱳᱨᱥ ᱥᱮ ᱰᱤᱮᱞᱮᱰ ᱴᱨᱮᱱᱤᱝ ᱠᱚᱞᱮᱡᱽ ᱫᱚ ᱚᱠᱟᱨᱮ ᱢᱮᱱᱟᱜ ᱟᱠᱟᱫᱟ? ᱰᱤᱮᱞᱮᱰ ᱴᱨᱮᱱᱤᱝ ᱠᱚᱞᱮᱡᱽ ᱫᱚ ᱢᱮᱱᱟᱜ ᱟᱠᱟᱫᱟ ᱨᱟᱢᱜᱚᱲ ᱨᱮ᱾ ᱱᱚᱣᱟ ᱨᱮᱭᱟᱜ ᱢᱮᱱ ᱠᱮᱢᱯᱟᱥ ᱫᱚ ᱦᱩᱭᱩᱜ ᱠᱟᱱᱟ ᱰᱟᱭᱮᱴ ᱡᱷᱟᱲᱜᱨᱟᱢ, ᱥᱮᱠᱮᱱᱰ ᱠᱮᱢᱯᱟᱥ ᱫᱚ ᱨᱟᱢᱜᱚᱲ ᱥᱟᱱᱛᱟᱞᱤ ᱢᱤᱰᱤᱭᱟᱢ᱾ ᱰᱤᱮᱞᱮᱰ ᱨᱮᱱᱟᱜ ᱯᱩᱨᱟᱹ ᱧᱩᱛᱩᱢ ᱪᱮᱫ? ᱰᱤᱮᱞᱮᱰ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱰᱤᱯᱞᱳᱢᱟ ᱤᱱ ᱮᱞᱤᱢᱮᱱᱴᱟᱨᱤ ᱮᱰᱩᱠᱮᱥᱚᱱ᱾ ᱛᱤᱱᱟᱹᱜ ᱥᱮᱨᱢᱟ ᱨᱮᱭᱟᱜ ᱠᱳᱨᱥ ᱠᱟᱱᱟ? ᱱᱚᱣᱟ ᱫᱚ ᱦᱩᱭᱩᱜ ᱠᱟᱱᱟ 2 ᱥᱮᱨᱢᱟ ᱨᱮᱭᱟᱜ ᱠᱳᱨᱥ ᱠᱟᱱᱟ᱾ ᱛᱟᱯᱚᱨᱮ ᱡᱳᱜᱽᱜᱚᱛᱟ ᱛᱟᱦᱮᱸ ᱫᱚᱨᱠᱟᱨ ᱛᱤᱱᱟᱹᱜ? ᱡᱳᱜᱽᱜᱚᱛᱟ ᱫᱚ ᱛᱟᱦᱮᱸ ᱫᱚᱨᱠᱟᱨ ᱠᱟᱱᱟ ᱮᱭᱤᱪᱮᱥ ᱨᱮ 50% ᱛᱟᱦᱮᱸ ᱞᱮᱱᱠᱷᱟᱱ ᱜᱮ ᱱᱚᱣᱟ ᱠᱳᱨᱥ ᱫᱚᱢ ᱠᱚᱨᱟᱣ ᱫᱟᱲᱮᱭᱟᱜᱼᱟ᱾ ᱮᱰᱢᱤᱥᱚᱱ ᱯᱷᱤᱡᱽ ᱫᱚ ᱛᱤᱱᱟᱹᱜ? ᱮᱰᱢᱤᱥᱚᱱ ᱯᱷᱤᱡᱽ ᱫᱚ ᱞᱟᱜᱟᱜᱼᱟ ᱯᱷᱟᱥᱴ ᱤᱭᱟᱨ ᱥᱮ ᱯᱟᱨᱴ 1 ᱨᱮᱫᱚ 7700 ᱴᱟᱠᱟ, ᱛᱟᱯᱚᱨᱮ ᱫᱚᱥᱟᱨ ᱥᱮᱨᱢᱟ ᱥᱮ ᱥᱮᱠᱮᱱᱰ ᱤᱭᱟᱨ ᱨᱮᱦᱚᱸ ᱥᱮ ᱯᱟᱨᱴ 2 ᱨᱮ, ᱚᱱᱟ ᱨᱮᱦᱚᱸ 7700 ᱴᱟᱠᱟ, ᱯᱟᱨᱴ 2 ᱨᱮᱦᱚᱸ 7700 ᱴᱟᱠᱟ ᱮᱰᱢᱤᱥᱚᱱ ᱛᱮ ᱞᱟᱜᱟᱜᱼᱟ᱾ ᱴᱳᱴᱟᱞ ᱫᱚ ᱦᱩᱭᱩᱜ ᱠᱟᱱᱟ 15,400 ᱴᱟᱠᱟ ᱠᱷᱟᱱ ᱜᱮ ᱱᱚᱣᱟ ᱠᱳᱨᱥ ᱨᱮᱫᱚ ᱮᱰᱢᱤᱥᱚᱱ ᱜᱟᱱᱚᱜᱼᱟ᱾ ᱛᱟᱦᱮᱱ ᱞᱟᱹᱜᱤᱫ ᱛᱮ ᱦᱳᱥᱴᱮᱞ ᱨᱮᱱᱟᱜ ᱥᱟᱯᱲᱟᱣ ᱢᱮᱱᱟᱜ ᱠᱟᱫᱟ, ᱵᱚᱭᱮᱡᱽ ᱯᱞᱟᱥ ᱜᱟᱨᱞᱥ ᱵᱟᱱᱟᱨ ᱜᱮ ᱛᱟᱦᱮᱸ ᱜᱟᱱᱚᱜᱼᱟ ᱚᱱᱟ ᱦᱳᱥᱴᱮᱞ ᱨᱮ᱾ ᱱᱤᱛᱚᱜ ᱫᱚᱵᱚᱱ ᱵᱟᱲᱟᱭ ᱞᱮᱜᱮ ᱱᱚᱣᱟ ᱨᱮ ᱪᱮᱫ ᱪᱮᱫ ᱥᱤᱞᱮᱵᱟᱥ ᱠᱚ ᱢᱮᱱᱟᱜ ᱠᱟᱫᱟ, ᱛᱤᱱᱟᱹᱜ ᱢᱟᱨᱠᱥ ᱨᱮᱭᱟᱜ ᱠᱚᱥᱪᱮᱱ ᱠᱚ ᱦᱩᱭᱩᱜᱼᱟ, ᱥᱮ ᱪᱮᱫ ᱪᱮᱫ ᱥᱟᱛᱟᱢ ᱠᱚ ᱢᱮᱱᱟᱜ ᱠᱟᱫᱟ, ᱚᱱᱟ ᱤᱫᱤ ᱠᱟᱛᱮ ᱱᱤᱛᱚᱜ ᱫᱚᱧ ᱜᱟᱞᱚᱪ ᱞᱮᱜᱮ᱾ ᱯᱷᱟᱥᱴ ᱤᱭᱟᱨ ᱨᱮ ᱥᱮ ᱯᱟᱨᱴ 1 ᱨᱮ ᱴᱳᱴᱟᱞ 700 ᱢᱟᱨᱠ ᱨᱮᱭᱟᱜ ᱢᱮᱱᱟᱜ ᱠᱟᱫᱟ᱾ ᱚᱱᱟ ᱢᱚᱫᱽᱫᱷᱮ ᱨᱮ ᱮᱠᱥᱴᱟᱨᱱᱟᱞ ᱦᱩᱭᱩᱜ ᱠᱟᱱᱟ 450, ᱤᱱᱴᱟᱨᱱᱟᱞ ᱫᱚ ᱦᱩᱭᱩᱜ ᱠᱟᱱᱟ 250᱾ ᱛᱟᱦᱞᱮ ᱥᱟᱛᱟᱢ ᱠᱚᱵᱚᱱ ᱧᱮᱞ ᱞᱮᱜᱮ, ᱪᱮᱫ ᱪᱮᱫ ᱥᱟᱛᱟᱢ ᱠᱚ ᱢᱮᱱᱟᱜ ᱠᱟᱫᱟ᱾ ᱱᱚᱣᱟ ᱨᱮ ᱟᱨᱚ ᱵᱷᱟᱜᱽ ᱢᱮᱱᱟᱜ ᱠᱟᱫᱟ, ᱠᱚᱢᱯᱟᱞᱥᱟᱨᱤ ᱯᱮᱰᱟᱜᱚᱡᱤᱠ ᱥᱟᱵᱡᱮᱠᱴ, ᱥᱮ ᱚᱱᱟ ᱫᱚ ᱡᱟᱦᱟᱸ ᱫᱚ ᱥᱚᱨᱴ ᱯᱷᱚᱨᱢ ᱛᱮᱠᱚ ᱢᱮᱛᱟᱜ ᱠᱟᱱᱟ CPS, CC01, ᱚᱱᱟ ᱨᱮ ᱢᱮᱱᱟᱜ ᱠᱟᱫᱟ ᱪᱟᱭᱤᱞᱰ ᱥᱴᱟᱰᱤ ᱥᱟᱛᱟᱢ᱾ ᱛᱟᱨᱯᱚᱨᱮ CPS 1 ᱥᱮ ᱞᱮᱝᱜᱩᱭᱮᱡᱽ 1 ᱫᱚ ᱦᱩᱭᱩᱜ ᱠᱟᱱᱟ ᱥᱟᱱᱛᱟᱞᱤ, ᱛᱟᱨᱯᱚᱨᱮ ᱞᱮᱝᱜᱩᱭᱮᱡᱽ 2 ᱫᱚ ᱦᱩᱭᱩᱜ ᱠᱟᱱᱟ ᱤᱝᱞᱤᱥ, ᱛᱟᱨᱯᱚᱨᱮ CPS 3 ᱚᱱᱟ ᱫᱚ ᱦᱩᱭᱩᱜ ᱠᱟᱱᱟ ᱢᱮᱛᱷᱟᱢᱮᱴᱤᱠᱥ, CPS 4 ᱢᱮᱱᱟᱜ ᱠᱟᱫᱟ ᱮᱱᱵᱷᱟᱭᱨᱚᱱᱢᱮᱱᱴᱟᱞ ᱥᱟᱭᱮᱱᱥ᱾ ᱱᱚᱣᱟ ᱠᱚᱫᱚ ᱦᱩᱭᱩᱜ ᱠᱟᱱᱟ ᱛᱷᱤᱭᱳᱨᱤᱠᱮᱞ, ᱡᱟᱦᱟᱸ ᱠᱚᱫᱚ ᱱᱚᱣᱟ ᱨᱮᱫᱚ ᱨᱤᱴᱮᱱ ᱮᱠᱡᱟᱢ ᱦᱩᱭᱩᱜᱼᱟ᱾ ᱱᱚᱣᱟ ᱨᱮᱫᱚ ᱥᱟᱛᱟᱢ ᱵᱷᱤᱛᱛᱤᱠ 100 ᱢᱟᱨᱠ ᱠᱟᱛᱮ ᱢᱮᱱᱟᱜ ᱠᱟᱫᱟ᱾ ᱛᱟᱨᱯᱚᱨᱮ ᱫᱚᱥᱟᱨ ᱠᱮᱴᱮᱜᱚᱨᱤ ᱫᱚ ᱯᱟᱲᱟᱜ ᱠᱟᱱᱟ ᱟᱨᱚ ᱯᱨᱮᱠᱴᱤᱠᱟᱢ ᱢᱮᱱᱟᱜ ᱠᱟᱫᱟ᱾ ᱯᱨᱮᱠᱴᱤᱠᱟᱢ ᱨᱮ ᱢᱮᱱᱟᱜ ᱠᱟᱫᱟ P1 ᱟᱨ P2᱾ ᱯᱨᱮᱠᱴᱤᱠᱟᱢ ᱥᱮ P1 ᱨᱮ ᱢᱮᱱᱟᱜ ᱠᱟᱫᱟ pre internship process based teaching learning skill enhancement᱾ ᱱᱚᱣᱟ ᱨᱮᱫᱚ ᱦᱩᱭᱩᱜ ᱠᱟᱱᱟ ᱢᱟᱭᱠᱨᱳ ᱞᱮᱥᱚᱱ ᱯᱞᱮᱱ ᱢᱮᱱᱟᱜ ᱠᱟᱫᱟ᱾ ᱢᱟᱭᱠᱨᱳ ᱞᱮᱥᱚᱱ ᱯᱞᱮᱱ ᱚᱠᱟ ᱞᱮᱠᱟ ᱠᱟᱛᱮ ᱚᱞ ᱦᱩᱭᱩᱜᱼᱟ, ᱚᱱᱟ ᱤᱫᱤ ᱠᱟᱛᱮ ᱱᱚᱣᱟ ᱥᱟᱛᱟᱢ ᱨᱮᱫᱚ ᱠᱚ ᱥᱮᱬᱟ ᱟᱠᱚᱣᱟ᱾ ᱚᱱᱟ ᱢᱟᱭᱠᱨᱳ ᱞᱮᱥᱚᱱ ᱯᱞᱮᱱ ᱨᱮᱫᱚ ᱢᱮᱱᱟᱜ ᱠᱟᱫᱟ ᱢᱚᱬᱮ ᱜᱚᱴᱟᱝ ᱥᱠᱤᱞ ᱢᱮᱱᱟᱜ ᱠᱟᱫᱟ᱾ ᱚᱱᱟ ᱥᱠᱤᱞ ᱤᱫᱤ ᱠᱟᱛᱮ ᱜᱤᱫᱽᱨᱟᱹ ᱠᱚ ᱚᱠᱟ ᱞᱮᱠᱟ ᱠᱟᱛᱮ ᱯᱟᱲᱦᱟᱣ ᱠᱚ ᱦᱩᱭᱩᱜᱼᱟ, ᱚᱱᱟ ᱤᱫᱤ ᱠᱟᱛᱮ ᱱᱚᱣᱟ P1 ᱨᱮᱫᱚ ᱢᱮᱱᱟᱜ ᱠᱟᱫᱟ᱾ ᱛᱟᱨᱯᱚᱨᱮ P2, creative drama, fine arts, physical and health education᱾ ᱱᱚᱣᱟ ᱨᱮᱫᱚ ᱢᱮᱱᱟᱜ ᱠᱟᱫᱟ ᱯᱮᱭᱟ ᱥᱟᱛᱟᱢ ᱨᱮᱭᱟᱜ, ᱯᱷᱟᱭᱤᱱ ᱟᱨᱴᱥ ᱢᱮᱱᱟᱜ ᱠᱟᱫᱟ, ᱯᱷᱤᱡᱤᱠᱮᱞ ᱦᱮᱞᱛᱷ ᱮᱰᱩᱠᱮᱥᱚᱱ ᱢᱮᱱᱟᱜ ᱠᱟᱫᱟ, ᱟᱨ ᱰᱨᱟᱢᱟ, ᱡᱟᱦᱟᱸ ᱫᱚ ᱢᱤᱭᱩᱡᱤᱠ ᱢᱮᱱᱟᱜ ᱠᱟᱫᱟ᱾ ᱱᱚᱰᱮ ᱫᱚ ᱦᱩᱭᱩᱜ ᱠᱟᱱᱟ ᱯᱮᱭᱟ ᱢᱮᱱᱟᱜ ᱠᱟᱫᱟ᱾ ᱯᱮᱭᱟ ᱫᱚ ᱦᱩᱭᱩᱜ ᱠᱟᱱᱟ ᱪᱷᱚᱵᱤ ᱟᱸᱠᱟᱣ ᱥᱮ ᱪᱤᱛᱟᱹᱨ ᱟᱸᱠᱟᱣ ᱨᱮᱭᱟᱜ, ᱛᱟᱨᱯᱚᱨᱮ ᱦᱩᱭᱩᱜ ᱠᱟᱱᱟ ᱥᱟᱶᱟᱨ ᱥᱮᱪᱮᱫ ᱦᱚᱲᱢᱚ ᱨᱮᱭᱟᱜ, ᱛᱟᱨᱯᱚᱨᱮ ᱦᱩᱭᱩᱜ ᱠᱟᱱᱟ ᱥᱮᱨᱮᱧ ᱨᱮᱭᱟᱜ᱾ ᱚᱱᱟ ᱯᱮᱭᱟ ᱤᱫᱤ ᱠᱟᱛᱮ ᱱᱚᱣᱟ P2 ᱨᱮᱫᱚ ᱢᱮᱱᱟᱜ ᱠᱟᱫᱟ᱾ ᱛᱟᱦᱞᱮ ᱱᱚᱣᱟ ᱨᱮᱭᱟᱜ ᱢᱟᱨᱠ ᱠᱚᱫᱚ ᱱᱚᱜᱼᱚᱭ ᱵᱚᱱ ᱧᱮᱞ ᱠᱮᱜᱼᱟ ᱡᱮ ᱥᱟᱛᱟᱢ ᱵᱷᱤᱛᱛᱤᱠ 100 ᱢᱟᱨᱠ ᱠᱟᱛᱮ ᱢᱮᱱᱟᱜ ᱠᱟᱫᱟ᱾ ᱛᱟᱦᱞᱮ ᱴᱳᱴᱟᱞ ᱛᱟᱦᱞᱮ ᱦᱩᱭᱩᱜ ᱠᱟᱱᱟ 700 ᱢᱟᱨᱠ᱾ ᱚᱱᱟ ᱢᱚᱫᱽᱫᱷᱮ ᱨᱮ ᱦᱩᱭᱩᱜ ᱠᱟᱱᱟ ᱪᱟᱭᱤᱞᱰ ᱥᱴᱟᱰᱤ 100 ᱢᱟᱨᱠ, ᱥᱟᱱᱛᱟᱞᱤ 100 ᱢᱟᱨᱠ, ᱤᱝᱞᱤᱥ 100 ᱢᱟᱨᱠ, ᱢᱮᱛᱷᱟᱢᱮᱴᱤᱠᱥ 100 ᱢᱟᱨᱠ, ᱮᱱᱵᱷᱟᱭᱨᱚᱱᱢᱮᱱᱴᱟᱞ ᱥᱟᱭᱮᱱᱥ 100 ᱢᱟᱨᱠ, ᱟᱨ P1 ᱨᱮ ᱦᱩᱭᱩᱜ ᱠᱟᱱᱟ 100 ᱢᱟᱨᱠ, ᱟᱨ P2 ᱨᱮᱫᱚ ᱦᱩᱭᱩᱜ ᱠᱟᱱᱟ 100 ᱢᱟᱨᱠ᱾ ᱱᱚᱣᱟ P1 ᱟᱨ P2 ᱱᱚᱣᱟ ᱫᱚ ᱦᱩᱭᱩᱜ ᱠᱟᱱᱟ ᱠᱷᱟᱛᱟ ᱠᱚᱨᱟᱣ ᱦᱩᱭᱩᱜᱼᱟ, ᱱᱚᱣᱟ ᱠᱚᱫᱚ ᱦᱩᱭᱩᱜ ᱠᱟᱱᱟ ᱯᱨᱮᱠᱴᱤᱠᱮᱞ᱾ ᱛᱟᱦᱞᱮ ᱱᱤᱛᱚᱜ ᱫᱚ ᱥᱮᱠᱮᱱᱰ ᱤᱭᱟᱨ ᱨᱮᱵᱚᱱ ᱧᱮᱞ ᱞᱮᱜᱮ᱾ ᱥᱮᱠᱮᱱᱰ ᱤᱭᱟᱨ ᱥᱮ ᱯᱟᱨᱴ 2 ᱨᱮ, ᱚᱱᱟ ᱨᱮᱦᱚᱸ ᱴᱳᱴᱟᱞ 700 ᱢᱟᱨᱠ ᱨᱮᱭᱟᱜ ᱦᱩᱭᱩᱜᱼᱟ᱾ ᱚᱱᱟ ᱢᱚᱫᱽᱫᱷᱮ ᱨᱮ ᱦᱩᱭᱩᱜ ᱠᱟᱱᱟ ᱮᱠᱥᱴᱟᱨᱱᱟᱞ 310 ᱟᱨ ᱤᱱᱴᱟᱨᱱᱟᱞ ᱫᱚ ᱦᱩᱭᱩᱜ ᱠᱟᱱᱟ 390᱾ ᱚᱱᱟᱨᱮ ᱥᱟᱛᱟᱢ ᱠᱚᱫᱚ ᱢᱮᱱᱟᱜ ᱠᱟᱫᱟ CC02, ᱱᱚᱣᱟ ᱫᱚ ᱦᱩᱭᱩᱜ ᱠᱟᱱᱟ ᱠᱳᱨᱥ ᱨᱮᱭᱟᱜ ᱠᱳᱰ ᱠᱟᱱᱟ᱾ ᱟᱨ ᱠᱳᱨᱥ ᱨᱮᱭᱟᱜ ᱚᱱᱟ ᱧᱩᱛᱩᱢ ᱥᱮ ᱥᱟᱛᱟᱢ ᱨᱮᱭᱟᱜ ᱧᱩᱛᱩᱢ ᱠᱚᱫᱚ ᱦᱩᱭᱩᱜ ᱠᱟᱱᱟ ᱮᱰᱩᱠᱮᱥᱚᱱᱟᱞ ᱥᱴᱟᱰᱤ, ᱛᱟᱨᱯᱚᱨᱮ CC03 ᱥᱮ ᱚᱱᱟ ᱥᱟᱛᱟᱢ ᱧᱩᱛᱩᱢ ᱫᱚ ᱦᱩᱭᱩᱜ ᱠᱟᱱᱟ ᱠᱚᱱᱴᱮᱢᱯᱳᱨᱟᱨᱤ ᱥᱴᱟᱰᱤ, ᱛᱟᱨᱯᱚᱨᱮ ᱯᱮᱰᱟᱜᱚᱡᱤ ᱮᱠᱨᱚᱥ ᱠᱟᱨᱤᱠᱩᱞᱟᱢ, ᱛᱟᱨᱯᱚᱨᱮ ᱢᱮᱱᱟᱜ ᱠᱟᱫᱟ ᱠᱚᱢᱯᱤᱭᱩᱴᱟᱨ ᱮᱯᱞᱤᱠᱮᱥᱚᱱ ᱤᱱ ᱮᱰᱩᱠᱮᱥᱚᱱ᱾ ᱱᱚᱣᱟ ᱠᱚ ᱥᱟᱛᱟᱢ ᱨᱮᱫᱚ ᱡᱷᱚᱛᱚ ᱜᱮ 100 ᱢᱟᱨᱠ ᱠᱟᱛᱮ ᱜᱮ ᱢᱮᱱᱟᱜ ᱠᱟᱫᱟ᱾ ᱱᱚᱣᱟ ᱫᱚ ᱥᱟᱛᱟᱢ ᱵᱷᱤᱛᱛᱤᱠ ᱜᱮ 100 ᱢᱟᱨᱠ ᱠᱟᱛᱮ ᱢᱮᱱᱟᱜ ᱠᱟᱫᱟ᱾ ᱱᱚᱣᱟ ᱡᱟᱦᱟᱸᱧ ᱞᱟᱹᱭ ᱠᱮᱫ ᱫᱚ CC02, 03, CC04, CC05, ᱱᱚᱣᱟ ᱯᱩᱱᱭᱟ ᱥᱟᱛᱟᱢ ᱫᱚ ᱦᱩᱭᱩᱜ ᱠᱟᱱᱟ ᱛᱷᱤᱭᱳᱨᱤᱠᱮᱞ, ᱱᱚᱣᱟ ᱠᱚᱫᱚ ᱨᱤᱴᱤᱱ ᱮᱠᱡᱟᱢ ᱜᱮ ᱦᱩᱭᱩᱜᱼᱟ᱾ ᱟᱨ ᱡᱟᱦᱟᱸ ᱯᱨᱮᱠᱴᱤᱠᱮᱞ ᱥᱮ ᱡᱟᱦᱟᱸ ᱯᱨᱮᱠᱴᱤᱠᱚᱢ ᱠᱚ ᱢᱮᱱᱟᱜ ᱠᱟᱫᱟ, ᱚᱱᱟ ᱦᱩᱭᱩᱜ ᱠᱟᱱᱟ P3 ᱟᱨ P4, ᱚᱱᱟ ᱵᱟᱨᱭᱟ ᱥᱟᱛᱟᱢ ᱢᱮᱱᱟᱜ ᱠᱟᱫᱟ᱾ ᱚᱱᱟ P3 ᱨᱮ school internship including practice teaching, ᱱᱚᱣᱟ ᱨᱮᱫᱚ ᱦᱩᱭᱩᱜ ᱠᱟᱱᱟ 200 ᱢᱟᱨᱠ᱾ ᱱᱚᱣᱟ school internship including practice teaching ᱨᱮᱫᱚ ᱢᱮᱱᱟᱜ ᱠᱟᱫᱟ macro lesson plan. Macro lesson plan ᱚᱠᱟ ᱞᱮᱠᱟ ᱠᱟᱛᱮ ᱛᱮᱭᱟᱨ ᱦᱩᱭᱩᱜᱼᱟ, ᱟᱨ ᱱᱚᱣᱟ ᱢᱮᱠᱨᱳ ᱞᱮᱥᱚᱱ ᱯᱞᱮᱱ ᱫᱚ ᱦᱩᱭᱩᱜ ᱠᱟᱱᱟ ᱟᱢ ᱯᱟᱹᱴᱷᱩᱣᱟᱹ ᱠᱚ ᱚᱠᱟ ᱞᱮᱠᱟ ᱠᱟᱛᱮᱢ ᱯᱟᱲᱦᱟᱣ ᱠᱚᱣᱟ, ᱚᱱᱟ ᱨᱮ ᱦᱩᱭᱩᱜ ᱠᱟᱱᱟ ᱢᱤᱫᱴᱟᱝ ᱯᱟᱴᱴᱤᱠᱟ᱾ ᱚᱱᱟ ᱨᱮᱭᱟᱜ ᱟᱢ ᱩᱱᱠᱩ ᱯᱟᱹᱴᱷᱩᱣᱟᱹ ᱠᱚ ᱚᱠᱟ ᱞᱮᱠᱟ ᱠᱟᱛᱮ ᱟᱢ ᱪᱟᱱᱟᱪ ᱚᱲᱟᱜ ᱨᱮ ᱥᱮᱪᱮᱫ ᱮᱢ ᱮᱢᱟ ᱠᱚᱣᱟ, ᱚᱱᱟ ᱤᱫᱤ ᱠᱟᱛᱮ ᱟᱢ ᱟᱜᱟᱢ ᱯᱚᱨᱤᱠᱚᱞᱯᱚᱱᱟ ᱥᱮ ᱢᱟᱲᱟᱝ ᱠᱷᱚᱱᱟᱜ ᱟᱢ ᱪᱤᱱᱛᱟᱹ ᱵᱷᱟᱵᱽᱱᱟ ᱛᱮᱭᱟᱨ ᱫᱚᱦᱚ ᱠᱟᱜ ᱦᱩᱭᱩᱜᱼᱟ᱾ ᱚᱱᱟ ᱜᱮ ᱦᱩᱭᱩᱜ ᱠᱟᱱᱟ ᱢᱮᱠᱨᱳ ᱞᱮᱥᱚᱱ ᱯᱞᱮᱱ᱾ ᱟᱨ ᱱᱚᱣᱟ ᱥᱚᱢᱚᱭ ᱜᱮ ᱱᱚᱜᱼᱚᱭ ᱡᱟᱦᱟᱸ ᱢᱮᱱᱟᱜ ᱠᱟᱫᱟ ᱡᱚᱡᱚᱢ ᱫᱷᱟᱨᱮ ᱥᱮᱫ ᱨᱮ ᱢᱤᱱᱤᱢᱟᱢ 45 ᱰᱮ, ᱢᱟᱱᱮ 45 ᱫᱤᱱ ᱜᱟᱱ ᱟᱢ ᱯᱨᱟᱭᱢᱟᱨᱤ ᱥᱠᱩᱞ ᱠᱚ ᱵᱷᱮᱡᱟ ᱢᱮᱭᱟ᱾ ᱟᱢ ᱚᱸᱰᱮ ᱪᱟᱞᱟᱣ ᱠᱟᱛᱮ ᱟᱢ ᱚᱸᱰᱮ ᱯᱨᱮᱠᱴᱤᱥᱚᱜ ᱦᱩᱭᱩᱜᱼᱟ᱾ ᱚᱠᱟ ᱞᱮᱠᱟ ᱠᱟᱛᱮ ᱟᱢ ᱜᱤᱫᱽᱨᱟᱹ ᱥᱮ ᱯᱟᱹᱴᱷᱩᱣᱟᱹ ᱠᱚᱢ ᱯᱟᱲᱦᱟᱣ ᱠᱚᱣᱟ, ᱚᱱᱟ ᱨᱮᱭᱟᱜ 45 ᱫᱤᱱ ᱚᱸᱰᱮ ᱯᱨᱮᱠᱴᱤᱥ ᱴᱤᱪᱤᱝ ᱪᱟᱞᱟᱜ ᱦᱩᱭᱩᱜᱼᱟ᱾ ᱱᱚᱣᱟ ᱨᱮᱭᱟᱜ ᱫᱚ ᱦᱩᱭᱩᱜ ᱠᱟᱱᱟ 200 ᱢᱟᱨᱠ ᱨᱮᱭᱟᱜ᱾ ᱟᱨ ᱯᱨᱮᱠᱴᱤᱠᱟᱢ ᱥᱮ P4, ᱛᱟᱨᱯᱚᱨᱮ ᱱᱚᱣᱟ ᱨᱮᱫᱚ ᱢᱮᱱᱟᱜ ᱠᱟᱫᱟ school based activity, physical emotional health education. ᱱᱚᱣᱟ ᱨᱮᱫᱚ ᱢᱮᱱᱟᱜ ᱠᱟᱫᱟ ᱡᱮ ᱥᱟᱶᱟᱨ ᱥᱮᱪᱮᱫ ᱤᱫᱤ ᱠᱟᱛᱮ ᱢᱮᱱᱟᱜ ᱠᱟᱫᱟ, ᱟᱨ ᱠᱤᱪᱷᱩ ᱵᱤᱫᱽᱫᱟᱹᱜᱟᱲ ᱪᱮᱛᱟᱱ ᱠᱟᱹᱢᱤ ᱦᱚᱨᱟ ᱠᱚ, ᱢᱟᱱᱮ ᱵᱤᱫᱽᱫᱟᱹᱜᱟᱲ ᱨᱮᱦᱚᱸ ᱛᱚ ᱥᱮᱪᱮᱫ ᱵᱟᱫ ᱠᱟᱛᱮ ᱦᱚᱸ ᱟᱨᱚ ᱟᱭᱢᱟ ᱠᱟᱹᱢᱤ ᱦᱚᱨᱟ ᱠᱚ ᱢᱮᱱᱟᱜ ᱠᱟᱫᱟ, ᱡᱮᱞᱮᱠᱟ ᱡᱟᱦᱟᱱᱟᱜ ᱢᱟᱦᱟ ᱠᱚ ᱯᱟᱞᱚᱱ ᱦᱩᱭᱩᱜᱼᱟ, ᱛᱟᱨᱯᱚᱨ ᱚᱠᱟ ᱞᱮᱠᱟ ᱠᱟᱛᱮ ᱟᱢ ᱚᱸᱰᱮ ᱪᱟᱞᱟᱣ ᱠᱟᱛᱮ ᱮᱢ ᱯᱩᱭᱞᱩ ᱨᱮ ᱱᱮᱦᱚᱨ, ᱟᱨᱚ ᱟᱭᱢᱟ ᱛᱮᱱᱟᱜ ᱠᱚ ᱢᱮᱱᱟᱜ ᱠᱟᱫᱟ ᱥᱠᱩᱞ ᱨᱮ᱾ ᱚᱱᱟ ᱤᱫᱤ ᱠᱟᱛᱮ ᱱᱚᱣᱟ P4 ᱨᱮᱫᱚ ᱠᱚ ᱥᱮᱬᱟ ᱟᱠᱚᱣᱟ᱾ ᱛᱟᱦᱚᱞᱮ ᱠᱷᱟᱱ ᱱᱚᱣᱟ ᱨᱮ ᱴᱳᱴᱟᱞ ᱢᱟᱨᱠᱥ ᱦᱩᱭᱩᱜ ᱠᱟᱱᱟ 700 ᱢᱟᱨᱠ ᱥᱮᱠᱮᱱᱰ ᱤᱭᱟᱨ ᱨᱮ᱾ ᱯᱷᱟᱥᱴ ᱤᱭᱟᱨ ᱟᱨ ᱥᱮᱠᱮᱱᱰ ᱤᱭᱟᱨ ᱱᱚᱣᱟ ᱜᱮ ᱛᱟᱦᱮᱸ ᱠᱟᱱᱟ ᱰᱤᱮᱞᱮᱰ ᱴᱳᱴᱟᱞ ᱱᱚᱣᱟ ᱠᱳᱨᱥ ᱫᱚ 1400 ᱢᱟᱨᱠ ᱨᱮᱭᱟᱜ᱾ ᱯᱷᱩᱞ ᱰᱤᱥᱠᱟᱥ᱾ ᱛᱟᱣ ᱨᱮᱦᱚᱸ ᱡᱚᱛᱚᱱᱟᱜ ᱫᱚ ᱢᱤᱫ ᱫᱤᱱ ᱛᱮᱫᱚ ᱠᱚᱵᱷᱟᱨ ᱵᱟᱝ ᱜᱟᱱᱚᱜᱼᱟ᱾ ᱛᱟᱣ ᱤᱧ ᱡᱩᱫᱤ ᱯᱚᱨᱮ ᱛᱤᱧ ᱢᱚᱱᱮᱭᱟ ᱡᱮ ᱰᱤᱮᱞᱮᱰ ᱠᱳᱨᱥ ᱤᱫᱤ ᱠᱟᱛᱮ ᱟᱨᱚ ᱟᱞᱟᱫᱟ ᱛᱮ ᱢᱤᱫᱴᱟᱝ ᱵᱷᱤᱰᱤᱭᱳᱧ ᱛᱮᱭᱟᱨᱟ, ᱚᱱᱟᱨᱮ ᱯᱷᱩᱞ A to Z D.El.Ed course ᱤᱫᱤ ᱠᱟᱛᱮ ᱜᱮ ᱛᱟᱦᱮᱱᱟ᱾ ᱡᱟᱦᱟᱸᱭ ᱠᱚᱯᱮ ᱢᱚᱱᱮᱭᱮᱫᱟ ᱞᱟᱞᱜᱚᱲ ᱠᱚᱞᱮᱡᱽ ᱟᱨ ᱵᱟᱸᱠᱩᱲᱟ ᱤᱭᱩᱱᱤᱵᱷᱟᱨᱥᱤᱴᱤ ᱨᱮᱯᱮ ᱮᱰᱢᱤᱥᱚᱱᱚᱜᱼᱟ, ᱟᱯᱮ ᱫᱚ ᱮᱰᱢᱤᱥᱚᱱ ᱨᱮᱭᱟᱜ ᱛᱩᱱᱠᱷᱤ ᱛᱚᱞᱟᱥ ᱠᱚ ᱦᱟᱛᱟᱣ ᱯᱮ᱾ ᱱᱤᱛ ᱫᱷᱟᱹᱵᱤᱡ ᱳᱭᱮᱵᱥᱟᱭᱤᱴ ᱨᱮ ᱮᱰᱢᱤᱥᱚᱱᱚᱜ ᱞᱟᱹᱜᱤᱫ ᱚᱱᱠᱟᱱᱟᱜ ᱚᱯᱥᱮᱱ ᱫᱚ ᱟᱹᱣᱨᱤ ᱠᱚ ᱟᱲᱟᱜ ᱜᱮᱭᱟ᱾ ᱟᱲᱟᱜ ᱞᱮᱱᱠᱷᱟᱱ ᱟᱯᱮ ᱫᱚ ᱚᱸᱰᱮ ᱮᱰᱢᱤᱥᱚᱱᱚᱜ ᱯᱮ᱾ ᱟᱨ ᱡᱟᱦᱟᱸᱭ ᱰᱤᱮᱞᱮᱰ ᱠᱳᱨᱥ ᱯᱮ ᱠᱚᱨᱟᱣᱟ, ᱟᱯᱮ ᱯᱮ ᱢᱚᱱᱮᱭᱮᱫᱟ, ᱱᱤᱛ ᱫᱷᱟᱹᱵᱤᱡ ᱰᱤᱮᱞᱮᱰ ᱠᱳᱨᱥ ᱨᱮᱭᱟᱜ ᱦᱚᱸ ᱮᱰᱢᱤᱥᱚᱱ ᱱᱳᱴᱤᱯᱷᱤᱠᱮᱥᱚᱱ ᱫᱚ ᱟᱹᱣᱨᱤ ᱠᱚ ᱟᱲᱟᱜ ᱜᱮᱭᱟ᱾ ᱦᱚᱭᱛᱳ ᱯᱚᱨᱮ ᱛᱮᱠᱚ ᱟᱲᱟᱜ ᱞᱮᱱᱠᱷᱟᱱ ᱤᱧ ᱫᱮᱠᱷᱤᱧ ᱨᱤᱠᱟᱹᱭᱟ ᱚᱱᱟ ᱨᱮᱭᱟᱜ ᱵᱷᱤᱰᱤᱭᱳ ᱟᱯᱞᱳᱰ ᱨᱮᱭᱟᱜ ᱤᱧ ᱨᱤᱠᱟᱹᱭᱟ᱾ ᱢᱟ ᱛᱟᱦᱚᱞᱮ ᱱᱚᱝᱠᱟ ᱜᱮ, ᱡᱚᱦᱟᱨ᱾